ᱥᱟᱺᱜᱤᱧ ᱠᱷᱚᱱᱟᱜ ᱫᱚ ᱪᱤᱠᱟᱹᱲ ᱧᱮᱞᱚᱜᱼᱟ, ᱥᱩᱨ ᱠᱷᱚᱱ ᱫᱚ ᱵᱟᱢ ᱩᱨᱩᱢ ᱫᱟᱲᱮᱭᱟᱜᱼᱟ᱾ ᱩᱞ ᱟᱢᱲᱟ ᱫᱚ ᱪᱟᱠᱷᱟ ᱛᱮᱢ ᱵᱩᱡᱷᱟᱹᱣᱟ, ᱠᱤᱱᱛᱩ ᱦᱚᱲ ᱢᱚᱱᱮ ᱫᱚ ᱵᱩᱡᱷᱟᱹᱣᱟᱢ ᱪᱤᱠᱟᱹᱛᱮ? ᱚᱱᱟ ᱛᱮᱜᱮ ᱠᱚ ᱢᱮᱱᱟ ᱜᱟᱛᱮ, ᱥᱟᱺᱜᱤᱧ ᱫᱤᱥᱚᱢ ᱧᱮᱞᱚᱜᱼᱟ ᱪᱤᱠᱟᱹᱲ ᱜᱮ, ᱥᱟᱺᱜᱤᱧ ᱵᱩᱨᱩ ᱧᱮᱞᱚᱜᱼᱟ ᱪᱚᱨᱚᱠ ᱪᱤᱠᱟᱹᱲ, ᱠᱤᱱᱛᱩ ᱚᱱᱟ ᱥᱩᱨ ᱨᱮᱢ ᱥᱮᱴᱮᱨ ᱞᱮᱱᱠᱷᱟᱱ ᱛᱤᱱᱟᱹᱜ ᱡᱮ ᱟᱵᱰᱟ ᱠᱷᱟᱵᱰᱟ ᱛᱮ ᱯᱮᱨᱮᱡ ᱟᱠᱟᱱᱟ, ᱚᱱᱟ ᱫᱚ ᱢᱤᱫ ᱦᱚᱲ ᱥᱮᱱ ᱥᱩᱨ ᱠᱟᱛᱮ ᱜᱮ ᱧᱮᱞ ᱪᱤᱱᱦᱟᱹᱣ ᱫᱟᱲᱮᱭᱟᱜᱼᱟᱭ᱾ ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱟᱝ ᱱᱟᱣᱟ ᱵᱞᱚᱜ ᱨᱮᱧ ᱥᱟᱹᱜᱩᱱ ᱫᱟᱨᱟᱢᱮᱫ ᱯᱮᱭᱟ᱾ ᱟᱨ ᱤᱧ ᱯᱟᱥᱴᱟ ᱠᱷᱚᱱᱟᱜ ᱟᱭᱢᱟ ᱟᱭᱢᱟ ᱥᱟᱨᱦᱟᱣᱮᱫ ᱯᱮᱭᱟᱹᱧ᱾ ᱟᱨ ᱛᱮᱦᱮᱧᱟᱜ ᱱᱟᱣᱟ ᱤᱧᱟᱹᱜ ᱟᱸᱥ ᱢᱚᱡᱽ ᱨᱮᱜᱮ ᱢᱮᱱᱟᱜ ᱟᱠᱟᱫ ᱯᱮᱭᱟ ᱟᱨ ᱤᱧ ᱦᱚᱸ ᱯᱩᱨᱟᱹ ᱢᱚᱡᱽ ᱨᱮᱜᱮ ᱢᱮᱱᱟᱜ ᱟᱠᱟᱫᱤᱧᱟ᱾ ᱛᱚᱵᱮ ᱜᱟᱛᱮ ᱠᱚ, ᱚᱠᱛᱚ ᱠᱚ ᱵᱟᱝ ᱵᱤᱞᱚᱢ ᱠᱟᱛᱮ ᱪᱚᱞᱚ ᱛᱮᱦᱮᱧᱟᱜ ᱵᱞᱚᱜ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱟᱨ ᱱᱚᱰᱮ ᱦᱟᱹᱠᱩ ᱫᱚᱦᱚ ᱠᱮᱫ ᱠᱚᱣᱟᱧ ᱤᱧ ᱫᱚ᱾ ᱱᱩᱠᱩ ᱛᱤᱱᱟᱹᱜ ᱯᱷᱨᱮᱥ ᱢᱟᱞ, ᱟᱹᱰᱤ ᱪᱚᱨᱚᱠ ᱪᱚᱨᱚᱠ ᱠᱚ ᱧᱮᱞᱚᱜ ᱠᱟᱱᱟ ᱠᱚ ᱯᱩᱨᱟᱹ᱾ ଭଣ୍ଡା, ମାର, ମାଛ, ଅଣ୍ଡେ, କଣ୍ଡେ, କଙ୍କଡ଼ା, ଡାଲମା, ଘରେ ଭଜା, ପରେ ପରେ ଖାରେ ଖାଇବା। କିଲୋକୁ 10, 5, 8 ଟଙ୍କା କୁଆଡ଼େ ଗଲା? ଛୁଇଁ କିଲୋ 10, କୁଆଡ଼େ ଗଲା? 80 ଟଙ୍କା କିଲୋ। 5 ଟଙ୍କା ଆଣିଲେ ଖାଇବନି, ଲକ୍ଷେ ଟଙ୍କା ଦରମା ଆଣିଲେ 80,000 ବ୍ୟାଙ୍କରେ ତୋର, 20,000 ଘର ଚଳିଲା। 2 ଲକ୍ଷ ଟଙ୍କା ଆଣିଲେ ଘରେ ଖାଉଛି କହିଲା, 80,000 ନୁହଁ, 160 ଟଙ୍କା ଦରମା ପାଇଲ। ଖାଇବୁ କ'ଣ, ଚଳିବୁ କ'ଣ, ପିଲା ଛୁଆ ଘର ଚଳେଇବୁ କ'ଣ? ସେତିକି, ସେତିକି, ସେତିକି ଥାଉ, ଆଜି ପାଇଁ ଏତିକି ଥାଉ। ପନିପରିବା କେତେ ଦେଇକି। ᱟᱨ ᱱᱚᱜᱼᱚ ᱱᱚᱰᱮ ᱩᱱᱤ ᱡᱟᱦᱟᱸᱭ ᱡᱮ ᱠᱚᱵᱤᱛᱟ ᱞᱮᱠᱟᱭ ᱯᱟᱲᱦᱟᱣ ᱤᱫᱤ ᱠᱮᱜᱼᱟ, ᱩᱱᱤᱭᱟᱜ ᱫᱚ ᱱᱚᱜᱼᱚᱭ ᱛᱟᱭ, ᱱᱚᱜᱼᱚ ᱱᱚᱰᱮ ᱧᱮᱞ ᱯᱮ ᱛᱤᱱᱟᱹᱜ ᱢᱚᱡᱽ ᱢᱚᱡᱟᱭ ᱟᱹᱜᱩ ᱟᱠᱟᱫ, ᱟᱹᱰᱤ ᱯᱷᱨᱮᱥ ᱯᱷᱨᱮᱥ ᱯᱚᱱᱤᱯᱚᱨᱤᱵᱟᱭ ᱟᱹᱜᱩ ᱟᱠᱟᱫ᱾ ᱵᱷᱮᱨᱮ ᱵᱷᱮᱱᱰᱤ᱾ ᱟᱨᱮ, ᱩᱱᱤ ᱥᱟᱞᱟᱜ ᱡᱩᱫᱤᱢ ᱵᱮᱯᱟᱨᱟ ᱢᱮᱱᱠᱷᱟᱱ ᱱᱚᱜᱼᱚ ᱱᱚᱝᱠᱟ ᱵᱮᱯᱟᱨ ᱢᱮ᱾ ᱪᱮᱫ ᱞᱮᱠᱟ ᱢᱤᱫ ᱥᱟᱯᱟᱦᱮᱫ ᱛᱮ ᱠᱷᱟᱹᱞᱤ ᱨᱚᱲ ᱤᱫᱤ ᱠᱮᱜᱼᱟᱭ, ᱦᱮᱸ? ᱜᱟᱱ ᱦᱚᱸ ᱵᱟᱢ ᱜᱟᱱᱟ ᱟᱯᱱᱟᱨ ᱠᱚᱫᱚ, ᱦᱮᱸ ᱪᱮ? ᱱᱩᱠᱩ, ᱟᱨ ᱱᱩᱠᱩ ᱜᱮ ᱱᱟᱦᱟᱜ ᱛᱮᱦᱮᱧ ᱫᱚ ᱯᱷᱨᱟᱭ ᱦᱩᱭᱩᱜᱼᱟ᱾ ᱟᱨ ᱫᱟᱹᱞ ᱟᱨ ᱚᱸᱰᱮ, ᱪᱷᱤ, ᱱᱩᱠᱩ ᱥᱮᱛᱟ ᱠᱚ ᱪᱤᱠᱟᱹᱭᱮᱱᱟ? ᱪᱮᱫ ᱨᱮᱭᱟ? ᱪᱮᱫ ᱵᱟᱢ ᱠᱩᱲᱟᱹᱜ ᱠᱟᱱᱟ, ᱦᱮᱸ? ᱪᱮᱫ ᱵᱟᱢ ᱠᱩᱲᱟᱹᱜ ᱠᱟᱱᱟ, ᱦᱮᱸ? ᱪᱮᱫ? ᱜᱮᱨ ᱜᱚᱡ ᱩᱛᱟᱹᱨ ᱢᱮᱭᱟ ᱠᱚ, ᱵᱟᱛᱟᱣᱟᱢ ᱱᱟᱦᱟᱜ ᱱᱤᱛᱚᱜ ᱜᱮ᱾ ᱫᱟᱹᱲ ᱵᱟᱲᱟᱭ ᱠᱟᱱᱟ᱾ ᱵᱟᱵᱟ ᱨᱮ, ᱥᱮᱛᱟ ᱛᱟᱯᱟᱢ ᱫᱟᱲᱮᱭᱟᱜ ᱠᱟᱱᱟ ᱠᱚ ᱥᱮᱛᱟᱜ ᱠᱷᱚᱡᱟᱜ᱾ ᱟᱫᱚ᱾ ᱫᱚ ᱵᱟᱹᱧ ᱴᱷᱤᱠᱟᱹ ᱫᱟᱲᱮᱭᱟᱜᱼᱟ, ᱵᱮᱥ ᱪᱚᱨᱚᱠ ᱫᱚ ᱵᱟᱹᱧ ᱴᱷᱤᱠᱟᱹ ᱫᱟᱲᱮᱭᱟᱜᱼᱟ ᱡᱮ ᱱᱚᱣᱟ ᱤᱥᱤᱱ ᱮᱱᱟ ᱥᱮ ᱵᱟᱝ ᱤᱥᱤᱱ ᱟᱠᱟᱱᱟ᱾ ᱚᱱᱠᱟ ᱜᱮ ᱛᱮᱦᱮᱧ ᱱᱚᱜᱼᱚᱭ ᱪᱮᱫ ᱞᱮᱠᱟ ᱧᱮᱞᱚᱜ ᱠᱟᱱ ᱫᱚ, ᱚᱱᱮ ᱚᱱᱟ ᱯᱟᱥᱴᱟ ᱫᱚ ᱵᱮᱨᱮᱞ ᱜᱮ ᱛᱟᱦᱮᱸ ᱠᱟᱱ ᱛᱟᱦᱮᱸᱫ, ᱚᱱᱟ ᱠᱮᱥᱚᱨ ᱛᱮᱫ ᱵᱮᱨᱮᱞ ᱛᱟᱦᱮᱸ ᱠᱟᱱ ᱛᱟᱦᱮᱸᱫ᱾ ᱛᱟᱨᱯᱚᱨᱮ ᱟᱫᱚ ᱟᱞᱟᱜᱽ ᱟᱞᱟᱜᱽ ᱤᱧ ᱛᱤᱠᱤᱭ ᱛᱟᱦᱮᱸᱫ, ᱚᱱᱟ ᱢᱤᱫᱴᱟᱝ ᱪᱮᱞᱟᱝ ᱨᱮ ᱟᱨ ᱫᱟᱹᱞ ᱢᱤᱫᱴᱟᱝ ᱪᱮᱞᱟᱝ ᱨᱮ᱾ ᱟᱫᱚ ᱡᱮᱛᱮ ᱵᱮᱲᱮ ᱩᱨ ᱠᱟᱛᱮ ᱧᱮᱞ ᱠᱮᱜ ᱟᱹᱧ ᱱᱚᱣᱟ ᱫᱚ ᱵᱟᱝ ᱤᱥᱤᱱ ᱟᱠᱟᱱᱟ, ᱚᱱᱟ ᱡᱟᱦᱟᱸ ᱭᱮᱞᱳ ᱠᱟᱞᱟᱨ ᱧᱮᱞᱚᱜ ᱠᱟᱱᱟ, ᱚᱱᱟ ᱫᱚ ᱠᱮᱥᱚᱨ ᱛᱮᱫ ᱠᱟᱱᱟ, ᱵᱟᱝ ᱤᱥᱤᱱ ᱞᱮᱱ ᱛᱟᱦᱮᱸᱫ, ᱯᱩᱨᱟᱹ ᱞᱮᱪᱮ ᱯᱮᱪᱮ ᱜᱮ ᱛᱟᱦᱮᱸ ᱠᱟᱱ ᱛᱟᱦᱮᱸᱫ, ᱯᱩᱨᱟᱹ ᱯᱟᱱᱪᱤᱭᱟ ᱜᱮ ᱛᱟᱦᱮᱸ ᱠᱟᱱ ᱛᱟᱦᱮᱸᱫ᱾ ᱟᱫᱚ ᱪᱤᱠᱟᱹ ᱠᱮᱜ ᱟᱹᱧ, ᱩᱨ ᱠᱮᱜ ᱟᱹᱧ, ᱟᱫᱚ ᱱᱚᱣᱟ ᱫᱟᱹᱞ ᱥᱟᱞᱟᱜ ᱤᱧ ᱛᱤᱠᱤ ᱢᱮᱥᱟ ᱠᱮᱜᱼᱟ᱾ ᱞᱟᱥᱴ ᱨᱮᱫᱚ ᱤᱥᱤᱱ ᱫᱚ ᱤᱥᱤᱱ ᱟᱠᱟᱱᱟ, ᱱᱚᱜᱼᱚ ᱱᱚᱝᱠᱟ ᱤᱥᱤᱱ ᱟᱠᱟᱱᱟ᱾ ᱱᱚᱜᱼᱚ ᱱᱚᱝᱠᱟ ᱫᱚ ᱵᱷᱟᱹᱭ, ᱱᱚᱝᱠᱟ ᱩᱛᱩ ᱫᱚ ᱚᱠᱚᱭ ᱠᱩᱥᱤᱭᱟᱜ ᱛᱟᱢᱟ ᱵᱟᱪᱮ? ᱛᱤᱱᱟᱹᱜ ᱰᱷᱮᱨ ᱡᱚᱢᱟᱜ ᱛᱮ ᱯᱮᱨᱮᱡ ᱟᱠᱟᱱᱟ, ᱛᱤᱱᱟᱹᱜ ᱰᱷᱮᱨ ᱩᱛᱩ, ᱟᱲᱟᱜ ᱠᱚᱨᱦᱟ, ᱦᱟᱹᱠᱩ ᱵᱷᱩᱡᱟ, ᱫᱟᱹᱞ ᱟᱨ ᱚᱱᱰᱟ, ᱟᱨ ᱱᱚᱣᱟ ᱫᱚ ᱫᱚᱦᱤ ᱵᱟᱭᱜᱚᱬᱚ᱾ ᱳ, ᱟᱹᱰᱤ ᱢᱚᱡᱽ ᱤᱧ ᱡᱚᱢᱟ, ᱫᱮᱞᱟ ᱡᱚᱢᱟ ᱵᱚᱱ ᱛᱚᱵᱮ᱾ ᱫᱚ ᱵᱟᱠᱚ ᱟᱸᱥᱚᱜᱼᱟ᱾ ᱚᱱᱰᱟ ᱩᱛᱩ? ᱱᱚᱜᱼᱚ ᱱᱟ ᱜᱮᱛᱚ ᱵᱟᱹᱧ ᱜᱟᱱ ᱞᱮᱫ ᱛᱤᱠᱤ ᱢᱟ, ᱱᱚᱜᱼᱚ ᱱᱚᱝᱠᱟ᱾ ᱱᱚᱜᱼᱚ ᱱᱚᱛᱮ ᱫᱚ ᱵᱮᱨᱮᱞ ᱜᱮ ᱛᱟᱦᱮᱸ ᱠᱟᱱ ᱛᱟᱦᱮᱸᱫ᱾ ᱫᱚᱦᱤ ᱩᱛᱩ, ᱦᱟᱹᱠᱩ ᱯᱷᱨᱟᱭ ᱠᱟᱛᱮ ᱠᱚᱥᱟ ᱧᱚᱜ ᱠᱟᱜ ᱠᱚᱣᱟᱧ ᱵᱤᱞᱟᱹᱛᱤ ᱢᱮᱥᱟ᱾ ᱟᱹᱰᱤ ᱢᱟᱨᱟᱝ ᱢᱟᱨᱟᱝ ᱤᱧ ᱪᱟᱦᱟᱵᱮᱫᱼᱟ ᱯᱟᱞᱮ᱾ ᱟᱪᱪᱷᱟ ᱢᱟ, ᱛᱮᱦᱮᱧᱟᱜ ᱵᱷᱤᱰᱤᱭᱳ ᱫᱚ ᱛᱚᱵᱮ ᱱᱚᱜᱼᱚ ᱱᱚᱝᱠᱟ ᱧᱮᱞ ᱠᱮᱜᱼᱟ ᱵᱚᱱ᱾ ᱥᱮᱛᱟᱜ ᱨᱮᱜᱮᱧ ᱟᱨᱟᱢᱵᱚ ᱞᱟᱜᱼᱟ, ᱥᱮᱛᱟᱜ ᱨᱮᱜᱮᱧ ᱢᱩᱪᱟᱹᱫᱮᱜ ᱛᱟᱵᱚᱱᱟ᱾ ᱟᱨ ᱪᱮᱫ ᱠᱚᱪᱚ ᱱᱟᱦᱟᱜ ᱤᱧ ᱠᱟᱹᱢᱤᱭᱟ, ᱚᱱᱟ ᱫᱚ ᱱᱟᱦᱟᱜ ᱵᱟᱹᱧ ᱩᱫᱩᱜ ᱥᱚᱫᱚᱨ ᱫᱟᱲᱮᱭᱟᱵᱚᱱᱟ᱾ ᱟᱨ ᱵᱮᱥᱤ ᱴᱟᱭᱤᱢ ᱛᱚᱵᱮ ᱵᱟᱵᱚᱱ ᱜᱟᱞᱢᱟᱨᱟᱜᱼᱟ ᱫᱟᱠᱟ ᱡᱚᱢ ᱛᱩᱞᱩᱡ ᱫᱚ, ᱵᱩᱜᱤ ᱵᱟᱝᱟ ᱢᱮᱱᱟ ᱠᱚ ᱢᱮᱱᱛᱮ ᱦᱚᱲ ᱠᱚ ᱴᱷᱮᱱᱤᱧ ᱟᱸᱡᱚᱢ ᱟᱠᱟᱫᱼᱟ᱾ ᱟᱨ ᱱᱤᱡᱮ ᱦᱚᱸ ᱚᱠᱟᱛᱮᱢ ᱨᱚᱲᱟ, ᱚᱠᱟ ᱢᱚᱪᱟᱛᱮᱢ ᱨᱚᱲᱟ, ᱚᱠᱟ ᱢᱚᱪᱟᱛᱮᱢ ᱡᱚᱢᱟ᱾ ᱟᱹᱰᱤᱧ ᱯᱟᱹᱜᱩᱨᱮᱜᱼᱟ᱾ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱫᱟᱠᱟ ᱡᱚᱢ ᱥᱟᱶ ᱛᱮᱜᱮ ᱛᱮᱦᱮᱧᱟᱜ ᱵᱷᱤᱰᱤᱭᱳ ᱫᱚ ᱢᱩᱪᱟᱹᱫ᱾ ᱢᱟ ᱛᱚᱵᱮ, ᱧᱟᱯᱟᱢ ᱟᱵᱚᱱ ᱦᱟᱸᱜ ᱱᱮᱠᱥᱴ ᱵᱷᱤᱰᱤᱭᱳ ᱨᱮ᱾ ᱥᱟᱱᱟᱢ ᱠᱚᱜᱮ ᱟᱨ ᱫᱚᱦᱲᱟ ᱵᱟᱹᱧ ᱡᱚᱦᱟᱨ ᱟᱯᱮ, ᱫᱟᱠᱟᱧ ᱡᱚᱢᱮᱫ ᱫᱚ᱾